ᱡᱚᱦᱟᱨ, ᱟᱹᱞᱤᱧ ᱜᱮ ᱨᱟᱡᱮᱥ ᱢᱟᱨᱰᱤ᱾ ᱢᱟ ᱮᱱᱠᱷᱟᱱ ᱟᱯᱮ ᱥᱟᱱᱟᱢ ᱦᱚᱲ ᱛᱮᱦᱮᱧ ᱞᱤᱧ ᱱᱮᱣᱛᱟᱭᱮᱫ ᱵᱚᱱᱟ ᱡᱮ ᱫᱟᱨᱟ ᱠᱟᱱ 31 ᱡᱟᱱᱩᱣᱟᱨᱤ 2026 ᱥᱚᱱᱤᱵᱟᱨ ᱦᱤᱞᱳᱜ ᱟᱹᱛᱩ ᱰᱟᱦᱟᱨᱰᱤ, ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱟᱹᱛᱩ ᱠᱟᱱᱟ, ᱚᱸᱰᱮ ᱡᱟᱦᱟᱸ ᱡᱮ ᱜᱩᱨᱩ ᱦᱤᱨᱤ ᱱᱟᱦᱟᱜ ᱵᱚᱱ ᱥᱟᱯᱲᱟᱣ ᱟᱠᱟᱫᱼᱟ, ᱚᱱᱟ ᱥᱟᱶᱛᱮ ᱢᱤᱫᱴᱤᱡ ᱵᱞᱟᱰ ᱰᱳᱱᱮᱥᱚᱱ ᱠᱮᱢᱯ ᱦᱚᱸ ᱱᱟᱦᱟᱜ ᱵᱚᱱ ᱥᱟᱯᱲᱟᱣ ᱟᱠᱟᱫᱼᱟ᱾ ᱟᱫᱚ ᱟᱯᱮ ᱥᱟᱱᱟᱢ ᱦᱚᱲ ᱴᱷᱮᱱ ᱱᱤᱭᱟᱹ ᱜᱮᱞᱤᱧ ᱱᱮᱦᱚᱨᱚᱜ ᱠᱟᱱᱟ ᱡᱮ ᱡᱟᱦᱟᱸᱭ ᱠᱚᱜᱮ ᱱᱟᱦᱟᱜ ᱵᱚᱸᱜᱟ ᱵᱩᱨᱩ ᱞᱟᱹᱜᱤᱫ ᱛᱮᱵᱚᱱ ᱦᱤᱡᱩᱜ ᱠᱟᱱᱟ, ᱮᱱᱠᱷᱟᱱ ᱩᱱᱠᱩ ᱫᱚ ᱡᱮᱢᱚᱱ ᱵᱞᱟᱰ ᱦᱚᱸ ᱱᱟᱦᱟᱜ ᱵᱚᱱ ᱰᱳᱱᱮᱴ ᱛᱟᱨᱟᱭ ᱢᱟ᱾ ᱟᱨ ᱡᱟᱦᱟᱸᱭ ᱡᱮ ᱚᱠᱛᱚ ᱨᱮ ᱵᱞᱟᱰ ᱵᱟᱭ ᱧᱟᱢᱮᱜᱼᱟ, ᱮᱱᱠᱷᱟᱱ ᱩᱱᱤ ᱦᱚᱸ ᱚᱠᱛᱚ ᱨᱮ ᱵᱞᱟᱰ ᱮ ᱧᱟᱢ ᱢᱟ᱾ ᱚᱱᱟ ᱞᱟᱹᱜᱤᱫ ᱛᱮ ᱫᱚᱲᱦᱟ ᱛᱮ ᱟᱯᱮ ᱥᱟᱱᱟᱢ ᱠᱚᱴᱷᱮᱱ ᱞᱤᱧ ᱱᱮᱦᱚᱨᱚᱜ ᱠᱟᱱᱟ ᱠᱤ ᱢᱟ ᱮᱱᱠᱷᱟᱱ ᱚᱸᱰᱮ ᱥᱮᱴᱮᱨ ᱠᱟᱛᱮ ᱵᱚᱸᱜᱟ ᱵᱩᱨᱩ ᱥᱟᱶᱛᱮ ᱵᱞᱟᱰ ᱦᱚᱸ ᱱᱟᱦᱟᱜ ᱵᱚᱱ ᱰᱳᱱᱮᱴ ᱢᱟ᱾ ᱟᱨ ᱡᱟᱦᱟᱸᱭ ᱡᱮ ᱚᱠᱛᱚ ᱨᱮ ᱵᱞᱟᱰ ᱵᱟᱭ ᱧᱟᱢᱮᱜᱼᱟ, ᱩᱱᱤ ᱵᱞᱟᱰ ᱮ ᱧᱟᱢ ᱢᱟ᱾ ᱮᱱᱠᱷᱟᱱ ᱚᱱᱟ ᱟᱵᱚᱣᱟᱜ ᱡᱟᱦᱟᱸ ᱠᱩᱠᱢᱩ ᱟᱨ ᱡᱟᱦᱟᱸ ᱩᱭᱦᱟᱹᱨ ᱛᱟᱵᱚᱱ ᱢᱮᱱᱟᱜᱼᱟ, ᱚᱱᱟ ᱦᱚᱸ ᱛᱟᱵᱚᱱ ᱯᱩᱨᱟᱹᱜ ᱢᱟ᱾ ᱮᱱᱠᱷᱟᱱ ᱢᱟ ᱟᱯᱮ ᱥᱟᱱᱟᱢ ᱠᱚᱴᱷᱮᱱ ᱱᱤᱭᱟᱹ ᱜᱮᱞᱤᱧ ᱱᱮᱦᱚᱨᱚᱜ ᱠᱟᱱᱟ ᱡᱮ ᱚᱸᱰᱮ ᱥᱮᱴᱮᱨ ᱠᱟᱛᱮ ᱵᱞᱟᱰ ᱵᱚᱱ ᱰᱳᱱᱮᱴ ᱢᱟ᱾ ᱥᱟᱱᱟᱢ ᱠᱚ ᱟᱹᱞᱤᱧᱟᱜ ᱡᱚᱦᱟᱨ᱾